ᱟᱨ ᱱᱚᱜᱼᱚ ᱱᱚᱣᱟ ᱦᱟᱸᱜ ᱛᱮᱦᱮᱧ ᱫᱚ ᱡᱚᱢ ᱦᱩᱭᱩᱜ ᱞᱟᱹᱜᱤᱫᱚᱜ᱾ ᱚᱱᱟ ᱢᱟᱱᱮ ᱡᱚᱢ ᱵᱟᱲᱟ ᱠᱮᱜᱼᱟ ᱟᱨ ᱦᱟᱱᱛᱮ ᱨᱮ ᱟᱨᱦᱚᱸᱭ ᱡᱚᱢ ᱟᱠᱟᱜᱼᱟ᱾ ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱟᱝ ᱱᱟᱣᱟ ᱵᱞᱚᱜ ᱛᱮ᱾ ᱟᱨ ᱴᱟᱭᱤᱢ ᱫᱚ ᱦᱟᱸᱜ ᱛᱟᱵᱚ 11ᱴᱟ ᱜᱟᱱ ᱵᱟᱡᱟᱣ ᱜᱚᱫ ᱮᱱᱟ᱾ ᱟᱨ ᱚᱱᱛᱮ ᱪᱚᱠᱤ ᱮᱱᱮᱡ ᱪᱟᱞᱟᱣ ᱦᱩᱭ ᱞᱮᱱᱟ, ᱟᱨ ᱠᱚᱲᱟ ᱠᱚᱠᱚ ᱢᱮᱪ ᱞᱮᱫ ᱛᱟᱦᱮᱸ ᱫᱚ᱾ ᱟᱨ ᱮᱱᱠᱷᱟᱱ ᱫᱚ ᱪᱚᱠᱤ ᱠᱚᱞᱮ ᱮᱱᱮᱡ ᱵᱟᱲᱟ ᱠᱮᱫ ᱛᱮ ᱛᱮᱦᱮᱧ ᱫᱚ ᱪᱷᱟᱹᱛᱩᱣᱟᱹ ᱯᱚᱨᱚᱵᱽ ᱫᱤᱱ ᱠᱟᱱᱟ ᱦᱟᱸᱜ, ᱢᱚᱡᱽ ᱢᱚᱥᱛᱤ ᱵᱟᱲᱟ ᱠᱟᱛᱮ ᱦᱟᱸᱜ ᱚᱲᱟᱜ ᱥᱮᱱ᱾ ᱥᱤᱢ ᱛᱟᱞᱮ ᱟᱹᱰᱤ ᱡᱳᱨ ᱠᱚ ᱠᱷᱟᱴ ᱠᱷᱟᱴᱟᱜ ᱠᱟᱱᱟ, ᱢᱤᱫᱴᱟᱝ ᱥᱤᱢ ᱚᱲᱟᱜ ᱛᱟᱞᱮ ᱞᱟᱹᱜᱤᱫᱚᱜ᱾ ᱟᱨ ᱮᱱᱠᱷᱟᱱ ᱵᱟᱹᱦᱩ ᱦᱟᱸᱜ ᱪᱷᱟᱹᱛᱩᱣᱟᱹ ᱪᱮᱫ ᱠᱚᱭ ᱥᱤᱯᱤ ᱠᱟᱜ ᱪᱮ ᱵᱟᱝᱟ? ᱦᱮᱸ, ᱛᱟᱦᱞᱮ ᱥᱤᱯᱤ ᱞᱟᱹᱜᱤᱫᱚᱜ ᱦᱟᱸᱜ᱾ ᱟᱨ ᱞᱟᱹᱰᱩ ᱯᱤᱴᱷᱟᱹᱭ ᱵᱮᱱᱟᱣ ᱟᱠᱟᱫ ᱛᱟᱹᱞᱤᱧᱟ᱾ ᱟᱨ ᱱᱤᱱᱟᱹᱜ ᱰᱷᱮᱨ ᱪᱷᱟᱹᱛᱩᱣᱟᱹ ᱦᱚᱞᱟ ᱞᱤᱧ ᱠᱤᱨᱤᱧ ᱛᱚᱨᱟ ᱟᱠᱟᱫᱼᱟ, ᱛᱟᱞᱟ ᱠᱤᱞᱳ᱾ ᱟᱨ ᱚᱱᱛᱮ ᱫᱚ ᱯᱩᱨᱟᱹᱭ ᱵᱮᱱᱟᱣ ᱟᱠᱟᱫ, ᱚᱱᱟ ᱫᱚ ᱤᱧ ᱵᱷᱟᱜᱽ᱾ ᱟᱨ ᱪᱮᱫ? ᱴᱤᱯᱷᱤᱱ ᱨᱮᱢ ᱫᱚᱦᱚ ᱟᱠᱟᱫᱼᱟ? ᱯᱩᱥᱤ ᱵᱚᱛᱚᱨ ᱛᱮ᱾ ᱪᱤᱱᱤ ᱥᱟᱞᱟᱜ ᱡᱚᱢ ᱦᱩᱭᱩᱜᱼᱟ᱾ ᱟᱨ ᱨᱟᱥᱮ ᱩᱛᱩ ᱠᱚ ᱵᱟᱭ ᱵᱮᱱᱟᱣ ᱟᱠᱟᱫ ᱛᱟᱹᱞᱤᱧᱟ, ᱢᱩᱱᱜᱟᱹ ᱟᱲᱟᱜ ᱮ ᱠᱚᱨᱦᱟ ᱟᱠᱟᱫᱼᱟ᱾ A few moments later. ᱱᱤᱛᱚᱜ ᱫᱚ ᱦᱟᱸᱜ ᱴᱟᱭᱤᱢ ᱛᱟᱵᱚ 5:30ᱴᱟ ᱜᱟᱱ ᱦᱩᱭᱮᱱᱟ᱾ ᱟᱨ ᱚᱲᱟᱜ ᱨᱮᱜᱮ ᱢᱮᱱᱟᱜ ᱟᱠᱟᱫ ᱞᱤᱧᱟᱹ ᱱᱟᱦᱟᱜ᱾ ᱟᱨ ᱟᱹᱭᱩᱵ ᱤᱫᱤᱜ ᱠᱟᱱᱟ ᱯᱩᱨᱟᱹ᱾ ᱟᱨ ᱱᱚᱛᱮ ᱨᱮ ᱦᱟᱹᱠᱩ ᱯᱷᱨᱟᱭ ᱪᱟᱹᱞᱩ ᱟᱠᱟᱱᱟ ᱦᱟᱸᱜ᱾ ᱵᱟᱹᱦᱩ ᱦᱟᱸᱜ ᱮ ᱯᱷᱨᱟᱭ ᱠᱚ ᱞᱟᱹᱜᱤᱫᱚᱜ᱾ ᱩᱱᱠᱩ ᱫᱚ ᱨᱮᱰᱤ ᱠᱟᱜᱼᱟ᱾ ᱟᱨ ᱦᱟᱹᱠᱩ ᱠᱚᱦᱚᱸ ᱵᱟᱨ ᱦᱚᱲ ᱜᱮᱭᱟᱞᱤᱧ ᱛᱮᱦᱮᱧ ᱫᱚ᱾ ᱵᱟᱨ ᱦᱚᱲ ᱨᱮ ᱯᱩᱱᱭᱟᱹ ᱦᱟᱹᱠᱩ᱾ ᱟᱨ ᱥᱮᱸᱜᱮᱞ ᱦᱟᱸᱜ ᱡᱩᱞ ᱞᱟᱹᱜᱤᱫᱚᱜ᱾ ᱟᱨ ᱱᱤᱠᱩ ᱫᱚ ᱦᱟᱸᱜ ᱟᱞᱮ ᱛᱟᱞᱟᱭᱤᱡ ᱤᱧ ᱫᱟᱫᱟ ᱦᱟᱸᱜ ᱪᱟᱞᱟᱣ ᱞᱮᱱᱟ ᱦᱟᱹᱠᱩ ᱜᱚᱡ, ᱟᱨ ᱩᱱᱤᱜᱮ ᱮᱢ ᱟᱠᱟᱫ ᱞᱤᱧᱟᱹ᱾ ᱚᱱᱟᱛᱮ ᱡᱤᱞ ᱠᱚᱫᱚ ᱵᱟᱹᱞᱤᱧ ᱟᱹᱜᱩ ᱞᱮᱜᱼᱟ᱾ ᱟᱨ ᱵᱟᱨ ᱦᱚᱲ ᱜᱮᱭᱟᱞᱤᱧ, ᱢᱮᱱᱮᱫᱼᱟ ᱞᱤᱧ ᱡᱤᱞ ᱞᱤᱧ ᱟᱹᱜᱩᱭᱟ, ᱟᱨᱦᱚᱸ ᱦᱟᱹᱠᱩ ᱢᱮᱱᱟᱜ ᱠᱚᱣᱟ, ᱛᱤᱱᱟᱹᱜ ᱮᱢ ᱡᱚᱢᱟ? ᱟᱨ ᱮᱱᱠᱷᱟᱱ ᱱᱤᱠᱩ ᱛᱮᱜᱮ ᱪᱷᱟᱹᱛᱩᱣᱟᱹ ᱫᱚ ᱯᱟᱨᱚᱢ ᱦᱩᱭᱩᱜᱼᱟ᱾ ᱱᱚᱛᱮ ᱨᱮ ᱵᱷᱩᱸᱰᱟᱹ ᱟᱨ ᱵᱷᱩᱸᱰᱤ ᱢᱮᱱᱟᱜ ᱠᱤᱱᱟ, ᱦᱚᱨᱚᱵᱚᱨᱚ ᱪᱟᱵᱟᱭᱮᱱᱟ᱾ ᱛᱚᱞ ᱟᱠᱟᱫ ᱠᱤᱱᱟᱞᱮ, ᱱᱤᱱᱟᱹᱜ ᱢᱟᱨᱟᱝ ᱢᱟᱨᱟᱝ ᱠᱤᱱ ᱦᱟᱨᱟᱭᱮᱱᱟ ᱦᱟᱸᱜ᱾ ᱱᱚᱰᱮ ᱫᱚ ᱴᱚᱬᱮᱭᱟᱜ ᱜᱮᱭᱟ᱾ ᱠᱷᱩᱵ ᱠᱤᱱ ᱵᱚᱫᱢᱟᱥ ᱠᱟᱱᱟ, ᱠᱷᱩᱵ ᱫᱤᱱ ᱥᱟᱨᱟ ᱠᱤᱱ ᱯᱟᱸᱡᱟ ᱠᱟᱱᱟ, ᱚᱱᱠᱟ ᱨᱟᱜ ᱨᱮᱜᱮ ᱠᱤᱱ ᱛᱟᱦᱮᱱ ᱠᱟᱱᱟ᱾ ᱚᱱᱟ ᱠᱷᱟᱹᱛᱤᱨ ᱤᱧ ᱛᱚᱞ ᱟᱠᱟᱫ ᱠᱤᱱᱟ᱾ ᱨᱟᱲᱟ ᱦᱟᱛᱟᱲ ᱠᱟᱠᱤᱱᱟᱹᱧ ᱱᱤᱛᱚᱜ ᱫᱚ, ᱟᱨ ᱢᱤᱫ ᱦᱚᱲ ᱠᱤᱱ ᱫᱟᱬᱟ ᱵᱟᱲᱟ ᱧᱚᱜᱟ᱾ ᱪᱟᱞᱟᱣ ᱢᱮ ᱫᱩ, ᱫᱟᱬᱟᱱ ᱢᱮ, ᱟᱨ ᱦᱚᱲ ᱟᱞᱚᱢ ᱯᱟᱸᱡᱟ ᱠᱚᱣᱟ᱾ ᱪᱟᱞᱟᱣ ᱢᱮ, ᱪᱟᱞᱟᱣ ᱢᱮ᱾ ᱪᱟᱞᱟᱣ ᱢᱮ ᱫᱩ᱾ ᱫᱩ, ᱫᱩ, ᱫᱩ᱾ ᱪᱟᱞᱟᱣ ᱢᱮ᱾ ᱛᱷᱤᱨ ᱠᱚᱜ ᱢᱮ ᱟᱫᱚ᱾ ᱟᱢ ᱫᱮᱭᱟ, ᱠᱚᱝᱠᱟ᱾ ᱛᱷᱤᱨ ᱠᱚᱜ ᱢᱮ ᱟᱨ ᱦᱟᱱᱛᱮ ᱠᱩᱧ ᱵᱩᱴᱟᱹ ᱥᱮᱫ ᱫᱟᱬᱟᱱ ᱪᱟᱞᱟᱜ ᱵᱤᱱ᱾ ᱢᱟᱭᱟ ᱵᱟᱝ ᱨᱟᱲᱟᱜ ᱠᱟᱱ ᱛᱟᱢ ᱫᱚ᱾ ᱪᱟᱞᱟᱜ ᱢᱮ, ᱪᱟᱞᱟᱜ ᱢᱮ᱾ ᱫᱩ᱾ ᱪᱟᱞᱟᱜ ᱢᱮ ᱫᱩ᱾ ᱜᱟᱫᱷᱟ ᱨᱚᱲᱟᱜ ᱵᱟᱢ ᱵᱩᱡᱷᱟᱹᱣᱮᱫᱼᱟ᱾ ᱟᱨ ᱱᱚᱜᱼᱚ ᱱᱚᱣᱟ ᱦᱟᱸᱜ ᱛᱮᱦᱮᱧ ᱫᱚ ᱡᱚᱢ ᱦᱩᱭᱩᱜ ᱞᱟᱹᱜᱤᱫᱚᱜ᱾ ᱟᱨ ᱯᱮᱭᱟ, ᱟᱨ ᱵᱟᱨᱭᱟ ᱫᱚᱧ ᱡᱚᱢ ᱟᱠᱟᱫᱼᱟ, ᱟᱨ ᱯᱮᱭᱟ ᱢᱮᱱᱟᱜᱼᱟ᱾ ᱢᱚᱬᱮ ᱜᱚᱴᱟᱧ ᱟᱹᱜᱩ ᱞᱮᱫ ᱛᱟᱦᱮᱸ ᱫᱚ᱾ ᱟᱨ ᱛᱟᱞᱟᱭᱤᱡ ᱫᱟᱫᱟ ᱛᱟᱠᱚ ᱴᱷᱮᱱ ᱠᱷᱚᱱᱟᱜ ᱜᱮ᱾ ᱟᱨ ᱟᱠᱚ ᱫᱚ ᱦᱚᱯᱚᱱ ᱠᱩᱲᱤ ᱛᱟᱠᱚ ᱫᱚ ᱫᱤᱱ ᱫᱤᱱ ᱫᱷᱟᱨᱟ ᱜᱮ ᱱᱚᱜᱼᱚ ᱱᱚᱝᱠᱟᱱᱟᱜ ᱠᱚ ᱡᱚᱢᱮᱫᱼᱟ᱾ ᱟᱨ ᱮᱱᱠᱷᱟᱱ ᱱᱚᱣᱟ ᱪᱮᱫ ᱠᱚ ᱢᱮᱛᱟᱜᱟᱜ ᱠᱟᱱᱟ, ᱚᱠᱟ ᱠᱚᱯᱮ ᱵᱟᱲᱟᱭ ᱠᱷᱟᱱ ᱢᱟ ᱴᱷᱤᱠ ᱜᱮᱭᱟ᱾ ᱟᱨ ᱟᱞᱮ ᱫᱚ ᱦᱟᱸᱜ ᱪᱟᱹᱢᱩᱣᱟᱹ ᱞᱮ ᱢᱮᱛᱟᱜᱟᱜ ᱠᱟᱱᱟ᱾ ᱵᱩᱨᱩ ᱨᱮ ᱧᱟᱢᱚᱜᱼᱟ᱾ ᱵᱟᱣᱞᱟ ᱠᱚ, ᱪᱟᱹᱢᱩᱣᱟᱹ ᱠᱚ, ᱯᱩᱨᱩᱵ ᱫᱤᱥᱚᱢ ᱦᱚᱲ ᱫᱚ ᱱᱚᱝᱠᱟᱱᱟᱜ ᱠᱚᱞᱮ ᱡᱚᱢ ᱜᱮᱭᱟ᱾ ᱟᱨ ᱮᱱᱠᱷᱟᱱ ᱱᱚᱣᱟ ᱚᱠᱟ ᱞᱮᱠᱟ ᱠᱚ ᱡᱚᱢᱟ ᱦᱟᱸᱜ, ᱱᱤᱛᱚᱜ ᱵᱟᱹᱦᱩ ᱛᱤᱥ ᱦᱚᱸ ᱵᱟᱭ ᱡᱚᱢ ᱟᱠᱟᱫᱼᱟ, ᱩᱱᱤ ᱦᱟᱸᱜ ᱤᱧ ᱡᱚᱢ ᱧᱚᱜ ᱦᱚᱪᱚᱭᱮᱭᱟ᱾ ᱡᱚᱢᱟᱢ ᱪᱮ ᱵᱟᱝ? ᱡᱚᱢᱟᱢ ᱛᱚ? ᱴᱷᱤᱠ ᱜᱮᱭᱟ᱾ ᱦᱟᱹᱠᱩ ᱯᱷᱨᱟᱭ ᱦᱩᱭ ᱠᱟᱛᱮᱢ ᱡᱚᱢᱟ ᱥᱮ ᱱᱤᱛᱚᱜ ᱨᱮᱜᱮᱢ ᱡᱚᱢᱟ? ᱟᱠᱟᱫ ᱠᱚᱣᱟ᱾ ᱩᱱᱤ ᱫᱚ ᱦᱟᱸᱜ ᱱᱤᱲᱚᱜᱤᱨᱤ ᱠᱷᱚᱱ ᱟᱹᱜᱩ ᱞᱮᱱᱟ ᱢᱮᱨᱚᱢ᱾ ᱟᱨ ᱱᱮᱛᱟᱨ ᱫᱚ ᱢᱚᱴᱟ ᱧᱚᱜ ᱮ ᱧᱮᱞ ᱤᱫᱤᱜ ᱠᱟᱱᱟ᱾ ᱱᱤᱱ ᱢᱟᱨᱟᱝ ᱦᱟᱨᱟᱭᱮᱱᱟ ᱟᱨ ᱟᱹᱰᱤ ᱡᱳᱨ ᱡᱩᱢᱲᱤ ᱫᱷᱟᱨᱟ ᱧᱚᱜ ᱜᱮᱭᱟ᱾ ᱛᱤ ᱫᱮᱠᱷᱟᱣ ᱠᱷᱟᱱ ᱜᱮ ᱦᱤᱡᱩᱜᱼᱟ᱾ ᱞᱟᱭᱤᱴ ᱡᱩᱞ ᱟᱠᱟᱱᱟ ᱛᱚ, ᱚᱱᱟᱛᱮ ᱯᱩᱨᱟᱹ ᱢᱮᱫ ᱠᱚ ᱛᱟᱭ ᱡᱩᱞᱩᱜ ᱠᱟᱱᱟ᱾ ᱦᱟᱱᱮ ᱫᱚ ᱵᱚᱫᱟ ᱜᱮ ᱫᱚᱦᱚ ᱦᱩᱭᱩᱜᱼᱟ᱾ ᱴᱷᱤᱲᱱᱟᱹᱜ ᱠᱟᱱᱛᱮ ᱦᱟᱨᱟ ᱟᱠᱟᱱᱟᱭ᱾ ᱤᱧᱟᱹᱜ ᱴᱷᱤᱲᱱᱟᱹᱜ ᱠᱷᱚᱡᱟᱜ ᱱᱟᱥᱮᱱᱟᱜ ᱡᱟᱥᱴ ᱯᱟᱨᱚᱢ ᱧᱚᱜ ᱟᱠᱟᱱᱟᱭ᱾ ᱚᱱᱠᱟ ᱜᱮᱫ ᱦᱩᱭᱩᱜᱼᱟ ᱢᱟᱲᱟᱝ ᱫᱚ᱾ ᱱᱤᱱ ᱢᱟᱨᱟᱝ ᱢᱟᱨᱟᱝ ᱜᱮᱫᱟ᱾ ᱤᱭᱟᱹ ᱜᱮ ᱵᱟᱭ ᱜᱟᱱᱚᱜ ᱠᱟᱱᱟ᱾ ᱚᱱᱟ ᱨᱮᱦᱮᱫ ᱨᱮᱦᱮᱫ ᱪᱮᱛᱟᱱ ᱪᱮᱛᱟᱱ ᱢᱮᱱᱟᱜᱼᱟ, ᱚᱱᱟ ᱫᱚᱢ ᱚᱪᱚᱜ ᱪᱷᱟᱰᱟᱣ ᱪᱟᱵᱟ ᱠᱮᱜᱼᱟ᱾ ᱛᱟᱯᱚᱨᱮ ᱫᱮ᱾ ᱠᱟᱢ ᱜᱚᱫ ᱠᱟᱜ ᱢᱮ᱾ ᱟᱢ ᱜᱮᱢ ᱵᱩᱡᱷᱟᱹᱣᱟ, ᱟᱢ ᱡᱚᱢ ᱪᱟᱵᱟᱭᱟ᱾ ᱵᱟᱝ, ᱚᱱᱟ ᱵᱩᱡᱷᱟᱹᱣ ᱠᱮᱫ? ᱛᱤᱱᱟᱹᱜ ᱜᱟᱹᱦᱤᱨ ᱛᱮ ᱫᱟᱜᱚᱜᱼᱟ ᱥᱮ? ᱜᱟᱹᱦᱤᱨ ᱛᱮᱜᱮ ᱫᱟᱜ ᱥᱮ? ᱪᱮᱫ ᱞᱮᱠᱟ ᱵᱩᱡᱷᱟᱹᱜᱼᱟ ᱦᱟᱯᱮ? ᱪᱮᱫ ᱞᱮᱠᱟ ᱪᱚᱝ ᱵᱩᱡᱷᱟᱹᱜ ᱠᱟᱱᱟ? ᱪᱮᱫ ᱞᱮᱠᱟᱢ ᱵᱩᱡᱷᱟᱹᱣᱮᱫ? ᱪᱮᱫ ᱞᱮᱠᱟ ᱪᱚᱝ? ᱦᱟᱢᱟᱜ ᱜᱮ᱾ ᱵᱩᱞᱩᱝ ᱟᱜ ᱢᱮ ᱛᱚᱵᱮ᱾ ᱱᱚᱣᱟ ᱥᱟᱞᱟᱜ ᱫᱚ ᱵᱩᱞᱩᱝ ᱦᱚᱸ ᱵᱟᱝ, ᱪᱤᱱᱤ ᱦᱚᱸ ᱵᱟᱝ, ᱪᱮᱫ ᱦᱚᱸ ᱵᱟᱝ᱾ ᱱᱚᱣᱟ ᱫᱚ ᱥᱟᱨᱚᱫᱤᱭᱟᱹ ᱫᱚ ᱵᱟᱝ ᱠᱟᱱᱟ, ᱯᱩᱨᱟᱹ ᱚᱨᱤᱡᱤᱱᱟᱞ ᱵᱩᱨᱩ ᱠᱷᱚᱛ ᱛᱮ ᱵᱮᱱᱟᱣ ᱟᱠᱟᱱᱟ ᱱᱚᱣᱟ᱾ ᱢᱟ ᱟᱨ ᱢᱤᱫᱴᱮᱱ ᱡᱚᱢ ᱢᱮ᱾ ᱱᱚᱣᱟ ᱠᱚ ᱪᱮᱫ ᱞᱮᱠᱟ ᱵᱩᱡᱷᱟᱹᱜᱼᱟ? ᱱᱚᱣᱟ ᱤᱱᱠᱟᱹ ᱥᱤᱵᱤᱞ, ᱟᱨᱦᱚᱸ ᱚᱱᱠᱟᱱᱟᱜ ᱢᱤᱢᱤᱫᱴᱟᱝ ᱢᱮᱱᱟᱜᱼᱟ, ᱟᱹᱰᱤ ᱡᱳᱨ ᱥᱤᱵᱤᱞᱟ᱾ ᱱᱚᱣᱟ ᱫᱚ ᱱᱟᱥᱮᱱᱟᱜ ᱥᱟᱵᱟᱜ ᱫᱷᱟᱨᱟ ᱵᱩᱡᱷᱟᱹᱜ ᱠᱟᱱᱟ᱾ A few moments later. ᱟᱨ ᱦᱚᱞᱟ ᱢᱟ ᱦᱟᱸᱜ ᱪᱷᱟᱹᱛᱩᱣᱟᱹ ᱠᱟᱱ ᱛᱟᱦᱮᱸ ᱫᱚ, ᱟᱨ ᱛᱮᱦᱮᱧ ᱢᱟ ᱫᱚᱥᱟᱨ ᱢᱟᱦᱟ ᱫᱤᱱ ᱠᱟᱱᱟ᱾ ᱟᱨ ᱮᱱᱠᱷᱟᱱ ᱦᱚᱞᱟ ᱫᱟᱠᱟ ᱠᱚ ᱡᱚᱢ ᱵᱟᱲᱟ ᱠᱟᱛᱮ ᱡᱟᱹᱯᱤᱫ ᱵᱟᱲᱟ ᱦᱩᱭᱱᱟ᱾ ᱤᱱᱟᱹ ᱛᱟᱭᱚᱢ ᱛᱟᱭᱚᱢ ᱛᱮᱜᱮ ᱜᱚᱲᱚᱢ ᱦᱟᱲᱟᱢ ᱛᱟᱵᱚ ᱢᱤᱫᱴᱟᱝ ᱦᱮᱡ ᱮᱱᱟ ᱦᱟᱱᱟ ᱵᱩᱨᱩ ᱥᱮᱫ ᱨᱤᱱᱤᱡ᱾ ᱟᱫᱚ ᱦᱮᱡ ᱮᱱᱟ ᱡᱚᱠᱷᱚᱱ, ᱟᱫᱚ ᱟᱹᱰᱤ ᱜᱟᱱ ᱞᱮ ᱦᱚᱞᱚ ᱠᱚᱪᱚ ᱵᱟᱲᱟᱭᱮᱱᱟ, ᱵᱮᱨᱮᱫ ᱮᱱᱟᱞᱮ, ᱠᱷᱩᱵ ᱜᱟᱱ ᱞᱮ ᱴᱚᱞᱟ ᱞᱟᱜᱟ ᱵᱟᱲᱟ ᱠᱮᱫᱮᱭᱟᱞᱮ᱾ ᱟᱨ ᱟᱹᱰᱤ ᱜᱷᱟᱹᱲᱤᱡ ᱯᱚᱨᱮ ᱛᱟᱵᱚ ᱥᱟᱦᱟᱭᱮᱱᱟ᱾ ᱟᱨ ᱚᱱᱟ ᱠᱚᱨᱮ ᱪᱤᱱᱦᱟᱹ ᱠᱚᱜᱮ ᱠᱟᱹᱴᱤᱡ ᱧᱮᱞ ᱧᱚᱜ ᱠᱟᱜ ᱯᱮ᱾ ᱟᱨ ᱥᱟᱹᱨᱤ ᱥᱮ ᱠᱷᱟᱹᱞᱤ ᱯᱚᱨᱮ ᱦᱮᱡ ᱞᱮᱱᱟᱭ, ᱴᱷᱟᱥ ᱴᱷᱚᱥ ᱟᱹᱰᱤ ᱜᱟᱱ ᱢᱟᱫ ᱠᱚ ᱡᱚᱢ ᱵᱟᱲᱟ ᱠᱮᱜᱼᱟ᱾ ᱮᱠᱞᱟ ᱜᱮ ᱫᱟᱱᱛᱟ ᱠᱟᱱᱟᱭ᱾ ᱱᱚᱜᱼᱚ ᱱᱚᱰᱮ ᱠᱚᱞᱥᱟ ᱵᱟᱲᱟ ᱦᱚᱴᱚ ᱠᱟᱜᱼᱟᱭ ᱱᱚᱛᱮ ᱠᱷᱚᱡᱟᱜ᱾ ᱱᱚᱜᱼᱚ ᱛᱟᱨᱯᱚᱨᱮ ᱱᱚᱜᱼᱚ ᱱᱚᱰᱮ ᱢᱟᱫ ᱡᱷᱟᱲᱮ ᱵᱚᱞᱚ ᱞᱮᱱ ᱛᱟᱦᱮᱸᱫ᱾ ᱚᱱᱟ ᱢᱟᱫ ᱦᱟᱸᱜ ᱮ ᱚᱨ ᱨᱟᱹᱯᱩᱫ ᱠᱟᱜᱼᱟ ᱱᱚᱝᱠᱟᱛᱮ᱾ ᱱᱚᱣᱟ ᱢᱟᱫ ᱚᱱᱟ ᱢᱟᱫ ᱡᱚᱢ ᱵᱟᱲᱟ ᱠᱮᱜᱼᱟ᱾ ᱟᱨ ᱦᱟᱱᱛᱮ ᱨᱮ ᱟᱨᱦᱚᱸᱭ ᱡᱚᱢ ᱠᱟᱜᱼᱟ᱾ ᱚᱱᱟ ᱫᱚ ᱪᱮᱫ ᱞᱮᱠᱟᱛᱮ ᱪᱚ ᱠᱷᱟᱹᱲ ᱠᱮᱜᱼᱟ᱾ ᱱᱚᱜᱼᱚ ᱱᱚᱰᱮ ᱟᱹᱰᱤ ᱜᱷᱟᱹᱲᱤᱡ ᱮ ᱛᱟᱦᱮᱸ ᱠᱟᱱᱟ᱾ ᱯᱩᱨᱟᱹ ᱦᱚᱨ ᱯᱷᱟᱨᱪᱟ ᱟᱠᱟᱜᱼᱟᱭ ᱱᱚᱰᱮ ᱫᱚ᱾ ᱟᱨ ᱦᱟᱱᱮ ᱦᱟᱱᱛᱮ ᱨᱮ ᱠᱤᱪᱷᱩ ᱜᱟᱱᱮ ᱡᱚᱢ ᱟᱠᱟᱜᱼᱟ᱾ ᱟᱨ ᱤᱱᱟᱹᱜ ᱜᱮ ᱧᱮᱞ ᱠᱟᱜ ᱯᱮ, ᱦᱮᱡ ᱠᱚ ᱮᱛᱚᱦᱚᱵ ᱠᱮᱫ ᱛᱟᱞᱮᱭᱟ᱾ ᱟᱨ ᱱᱚᱛᱮ ᱢᱟ ᱯᱩᱨᱟᱹ ᱟᱞᱮ ᱢᱟ ᱵᱩᱨᱩ ᱫᱷᱟᱨᱮ ᱩᱛᱟᱹᱨ ᱜᱮᱭᱟᱞᱮ᱾ ᱱᱚᱜᱼᱚᱭ ᱡᱟᱦᱟᱸ ᱧᱮᱞᱚᱜ ᱠᱟᱱᱟ, ᱮᱸᱰᱮᱠᱷᱟᱱ ᱱᱚᱰᱮ ᱫᱚ ᱟᱨ ᱛᱤᱱᱟᱹᱜ ᱥᱟᱺᱜᱤᱧᱟ? ᱟᱨ ᱡᱟᱣ ᱥᱮᱫᱟᱭ ᱵᱟᱠᱚ ᱦᱮᱡ ᱵᱟᱲᱟᱜ ᱛᱟᱦᱮᱸᱫ, ᱛᱮᱦᱮᱧ ᱟᱹᱰᱤ ᱫᱤᱱ ᱯᱚᱨᱮ ᱦᱮᱡ ᱮᱱᱟᱭ᱾ ᱟᱨ ᱪᱷᱟᱹᱛᱩᱣᱟᱹ ᱦᱟᱺᱰᱤ ᱧᱩ ᱞᱮᱠᱟ᱾ ᱟᱨ ᱮᱱᱠᱷᱟᱱ ᱫᱚ ᱢᱟᱲᱟᱝ ᱫᱚ ᱵᱩᱨᱩ ᱠᱚᱥᱮᱫ ᱟᱹᱰᱤ ᱥᱚᱠᱛᱚ ᱠᱚ ᱨᱟᱠᱟᱵ ᱵᱟᱲᱟᱜ ᱛᱟᱦᱮᱸᱫ ᱦᱚᱲ ᱠᱚᱥᱮ, ᱟᱫᱚ ᱚᱱᱟ ᱠᱷᱟᱹᱛᱤᱨ ᱵᱩᱨᱩ ᱡᱚᱱᱛᱩ ᱠᱚ ᱠᱟᱹᱴᱤᱡ ᱦᱟᱱᱛᱮ ᱪᱮᱛᱟᱱ ᱧᱚᱜ ᱫᱷᱟᱨᱟ ᱨᱮᱠᱚ ᱛᱟᱦᱮᱱ ᱛᱟᱦᱮᱸ ᱫᱚ᱾ ᱟᱨ ᱱᱤᱭᱟᱹ ᱵᱟᱨᱥᱤᱧ ᱢᱟ ᱟᱹᱰᱤ ᱡᱳᱨ ᱠᱚ ᱡᱚᱵᱚᱫ ᱟᱠᱟᱫᱼᱟ ᱵᱩᱨᱩ ᱠᱚ, ᱵᱚᱞᱚ ᱵᱟᱠᱚ ᱵᱚᱞᱚ ᱦᱚᱪᱚᱣᱟᱜ ᱠᱟᱱᱟ᱾ ᱟᱨ ᱮᱱᱠᱷᱟᱱ ᱵᱩᱨᱩ ᱡᱚᱱᱛᱩ ᱠᱚ ᱟᱞᱮ ᱥᱮᱱ ᱯᱟᱹᱨᱤ ᱠᱚ ᱵᱚᱞᱚ ᱦᱤᱡᱩᱜ ᱠᱟᱱᱟ᱾ ᱟᱨ ᱱᱮᱜᱼᱮ ᱱᱤᱝᱠᱟᱹ ᱛᱟᱦᱮᱸ ᱠᱟᱱᱟ ᱛᱮᱦᱮᱧᱟᱜ ᱵᱞᱚᱜ ᱵᱷᱤᱰᱤᱭᱳ ᱫᱚ᱾ ᱟᱨ ᱱᱚᱣᱟ ᱥᱟᱶ ᱥᱟᱶ ᱛᱮᱜᱮ ᱢᱩᱪᱟᱹᱫ ᱦᱩᱭᱩᱜ ᱠᱟᱱᱟ᱾